ᱠᱚᱭᱚᱜ ᱧᱚᱜ ᱢᱮ ᱱᱚᱛᱮ, ᱟᱨ ᱞᱟᱹᱭ ᱢᱮ ᱚᱠᱟ ᱞᱮᱠᱟ ᱵᱮᱱᱟᱜ ᱠᱟᱱ ᱛᱟᱵᱚᱱᱟ? ᱱᱚᱜᱼᱚᱭ ᱱᱤᱛᱚᱜ ᱫᱚ ᱯᱟᱹᱨᱞᱟᱹᱠ ᱞᱮ ᱡᱚᱫ ᱮᱫᱟ᱾ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ? ᱱᱚᱣᱟ ᱛᱚᱨᱟ ᱱᱚᱣᱟ ᱫᱚ ᱤᱭᱟᱹ ᱠᱟᱱᱟ, ᱵᱤᱞᱤ ᱠᱟᱱᱟ᱾ ᱧᱮᱞᱮᱫ ᱜᱮᱭᱟ ᱛᱟᱵᱚᱱᱟ ᱯᱮ, ᱚᱱᱠᱟ ᱯᱟᱹᱨᱞᱟᱹᱠ ᱞᱮ ᱡᱚᱫᱮᱜᱼᱟ᱾ ᱪᱮᱫ ᱞᱮᱠᱟ ᱠᱩᱥᱤᱭᱟᱜ ᱠᱟᱱᱟ ᱵᱟᱯᱮ ᱠᱩᱥᱤᱭᱟᱜ ᱠᱟᱱᱟ? ᱞᱟᱭᱤᱠ, ᱥᱮᱭᱟᱨ, ᱥᱟᱵᱥᱠᱨᱟᱭᱤᱵ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨᱚ ᱵᱚᱱ ᱧᱟᱯᱟᱢᱟ ᱱᱮᱠᱥᱴ ᱰᱮ ᱨᱮ᱾ ᱚᱠᱟᱨᱮ? ᱚᱱᱟ ᱢᱟ ᱵᱟᱢ ᱞᱟᱹᱭᱮᱜᱼᱟ᱾ ᱱᱮᱠᱥᱴ ᱰᱮ ᱚᱱᱟ ᱯᱚᱴᱠᱟ ᱥᱮᱫ ᱪᱟᱞᱟᱜ ᱦᱩᱭᱩᱜ ᱞᱟᱹᱜᱤᱫ ᱦᱟᱸᱜ, ᱱᱚᱣᱟ ᱯᱩᱨᱟᱹ ᱠᱟᱛᱮ᱾ ᱟᱫᱚ ᱚᱱᱛᱮ ᱨᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ᱾ ᱱᱚᱜᱼᱚ ᱱᱚᱝᱠᱟ ᱵᱷᱤᱛᱨᱤ ᱨᱮ ᱵᱟᱦᱟ ᱵᱮᱱᱟᱜ ᱠᱟᱱᱟ᱾ ᱟᱨ ᱱᱚᱣᱟ ᱫᱚ ᱦᱟᱸᱜ ᱠᱟᱞᱟᱡᱷᱟᱹᱨᱤ ᱟᱹᱛᱩ ᱨᱮ ᱵᱮᱱᱟᱜ ᱠᱟᱱᱟ᱾ ᱯᱩᱨᱟᱹ ᱵᱷᱤᱛ ᱞᱟᱢᱵᱟ ᱜᱮᱭᱟ ᱱᱚᱰᱮᱱᱟᱜ᱾ ᱟᱨ ᱱᱚᱣᱟ ᱫᱷᱟᱨᱮ ᱦᱚᱸ ᱧᱮᱞ ᱯᱮ, ᱧᱮᱞ ᱛᱟᱵᱚᱱ ᱯᱮ, ᱦᱚᱸ ᱟᱹᱰᱤ ᱞᱟᱢᱵᱟ ᱜᱮᱭᱟ᱾ ᱞᱟᱢᱵᱟ ᱜᱮᱭᱟ᱾ ᱴᱳᱴᱟᱞ ᱦᱩᱭᱩᱜᱼᱟ ᱱᱚᱰᱮ ᱠᱷᱚᱱᱟᱜ ᱱᱚᱰᱮ ᱯᱩᱨᱟᱹ ᱵᱟᱦᱟ 90 ᱯᱷᱤᱴ᱾ ᱟᱨ ᱱᱚᱜᱼᱚ ᱱᱚᱝᱠᱟ ᱵᱟᱦᱟ ᱵᱮᱱᱟᱣ ᱠᱚ ᱮᱦᱚᱵ ᱟᱠᱟᱫᱼᱟ᱾ ᱟᱨ ᱱᱚᱛᱮ ᱫᱚ ᱥᱤᱢᱮᱱᱴ ᱵᱷᱤᱛ ᱠᱟᱱ ᱛᱟᱠᱚᱣᱟ, ᱟᱨ ᱚᱱᱟ ᱫᱷᱟᱨᱮ ᱫᱚ, ᱟᱨ ᱦᱟᱱᱟ ᱯᱟᱥᱴᱟ ᱫᱚ ᱦᱟᱥᱟ ᱨᱮᱱᱟᱜ ᱠᱟᱱ ᱛᱟᱠᱚᱣᱟ᱾ ᱠᱟᱨᱚᱱ ᱱᱚᱰᱮ ᱫᱚ ᱯᱩᱨᱟᱹ ᱜᱞᱮᱡᱤᱝ ᱜᱮ ᱵᱮᱥ ᱧᱮᱞᱚᱜ ᱠᱟᱱ ᱛᱟᱠᱚᱣᱟ ᱱᱚᱛᱮ ᱫᱚ᱾ ᱟᱨ ᱱᱚᱰᱮ ᱫᱚ ᱱᱤᱭᱟᱹ ᱫᱚ ᱢᱟᱦᱟᱝᱜᱟ ᱯᱮᱱᱴ ᱛᱮᱞᱮ ᱯᱮᱱᱴ ᱠᱟᱜᱼᱟ᱾ ᱨᱟᱥᱛᱟ ᱠᱟᱱᱟ ᱯᱮ? ᱞᱟᱥᱴᱤᱝ ᱧᱚᱜ ᱠᱟᱱᱟ ᱱᱚᱣᱟ ᱠᱟᱞᱟᱨ ᱫᱚ᱾ ᱚᱰᱚᱠ ᱢᱮ, ᱨᱚᱝ ᱠᱚ ᱛᱟᱞᱟᱝ ᱚᱰᱚᱠ ᱢᱮ ᱛᱚ᱾ ᱵᱟᱭ ᱚᱪᱚᱜᱚᱜᱼᱟ ᱱᱚᱰᱮ ᱫᱚ᱾ ᱱᱚᱝᱠᱟ ᱵᱟᱦᱟ ᱠᱚ ᱵᱮᱱᱟᱣ ᱠᱟᱱᱟ᱾ ᱵᱮᱥᱤ ᱪᱮᱦᱨᱟ ᱧᱚᱜ ᱜᱮ, ᱥᱤᱢᱯᱚᱞ ᱫᱷᱟᱨᱟ ᱜᱮ᱾ ᱟᱨ ᱛᱷᱩᱢᱵᱤ ᱠᱚᱫᱚ ᱥᱯᱨᱮ ᱛᱮ ᱛᱷᱩᱢᱵᱤᱜ ᱠᱟᱱᱟ ᱱᱚᱰᱮ ᱦᱚᱸ᱾ ᱢᱟᱣᱩᱛᱷ ᱥᱯᱨᱮ ᱛᱮ, ᱡᱟᱦᱟᱸ ᱢᱚᱪᱟ ᱛᱮᱞᱮ ᱥᱯᱨᱮ ᱠᱟᱛᱮᱫ ᱞᱮ ᱨᱚᱝ ᱦᱟᱸᱜ ᱞᱮ ᱨᱚᱝᱮᱜᱼᱟ᱾ ᱵᱟᱦᱟ ᱠᱚᱫᱚ ᱵᱮᱱᱟᱣ ᱨᱮᱰᱤ ᱡᱩᱛ ᱟᱠᱟᱱ ᱜᱮᱭᱟ᱾ ᱠᱟᱞᱟᱠᱟᱨ ᱵᱟᱦᱟ᱾ ᱛᱷᱩᱢᱵᱤ ᱜᱮ᱾ ᱴᱮᱥᱴ ᱮᱢ ᱯᱷᱳᱴᱳᱭ ᱠᱟᱱᱟ᱾ ᱵᱞᱮᱠ ᱠᱟᱴᱤᱝ᱾ ᱛᱟᱜᱽᱲᱟ ᱧᱚᱜ ᱵᱮᱱᱟᱣ ᱞᱮᱵᱤᱱ ᱵᱟᱭᱟ᱾ ᱯᱩᱨᱟᱹ ᱯᱩᱨᱟᱹᱣ ᱞᱮᱱ ᱜᱮ ᱡᱷᱚᱛᱚ, ᱮᱱᱠᱷᱟᱱ ᱫᱚ ᱢᱚᱡᱟ ᱧᱚᱜ ᱥᱴᱮᱴᱟᱥ ᱠᱚᱨᱮ ᱫᱚᱦᱚ ᱜᱟᱱᱚᱜᱼᱟ ᱛᱟᱜᱽᱲᱟ ᱧᱚᱜ ᱵᱟᱭᱟ᱾ ᱟᱹᱰᱤ ᱯᱩᱨᱟᱹᱜᱼᱟ ᱥᱮ? ᱦᱚᱸ, ᱧᱮᱞ ᱛᱟᱞᱮ ᱯᱮ, ᱚᱠᱟ ᱠᱚ ᱵᱮᱱᱟᱣᱮᱫᱼᱟ ᱞᱮ ᱵᱟᱦᱟ ᱠᱚ᱾ ᱱᱩᱠᱤᱱ ᱢᱤᱫᱴᱟᱝ ᱛᱟᱵᱚᱱ ᱜᱚᱢᱠᱮ, ᱱᱩᱭ ᱵᱟᱵᱩᱞᱟᱞ ᱫᱟᱫᱟ ᱪᱷᱩᱴᱟᱹᱣ ᱠᱟᱱᱟᱭ᱾ ᱟᱨ ᱦᱟᱱᱛᱮ ᱢᱤᱫᱴᱟᱝ ᱵᱟᱹᱵᱩ ᱢᱮᱱᱟᱭ ᱛᱟᱞᱮᱭᱟ, ᱱᱩᱠᱤᱱ ᱫᱚ ᱦᱟᱱᱟ ᱢᱩᱪᱟᱹᱫ ᱨᱮ᱾ ᱧᱮᱞ ᱯᱮ, ᱵᱟᱦᱟ ᱠᱚ᱾ ᱱᱟᱣᱟ ᱰᱤᱡᱟᱭᱤᱱ ᱨᱮ ᱱᱤᱭᱟᱹ ᱫᱷᱟᱣᱟᱜ᱾ ᱟᱨ ᱵᱟᱹᱵᱩ ᱞᱩᱠᱷᱮᱱᱫᱚᱨ, ᱠᱚᱭᱚᱜ ᱧᱚᱜ ᱢᱮ ᱱᱚᱛᱮ, ᱟᱨ ᱞᱟᱹᱭ ᱢᱮ ᱚᱠᱟ ᱞᱮᱠᱟ ᱵᱮᱱᱟᱜ ᱠᱟᱱ ᱛᱟᱵᱚᱱᱟ? ᱱᱚᱜᱼᱚᱭ ᱱᱤᱛᱚᱜ ᱫᱚ ᱯᱟᱹᱨᱞᱟᱹᱠ ᱞᱮ ᱡᱚᱫ ᱮᱫᱟ᱾ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ? ᱱᱚᱣᱟ ᱛᱚᱨᱟ ᱱᱚᱣᱟ ᱫᱚ ᱤᱭᱟᱹ ᱠᱟᱱᱟ, ᱵᱤᱞᱤ ᱠᱟᱱᱟ᱾ ᱧᱮᱞᱮᱫ ᱜᱮᱭᱟ ᱛᱟᱵᱚᱱᱟ ᱯᱮ, ᱚᱱᱠᱟ ᱯᱟᱹᱨᱞᱟᱹᱠ ᱠᱚᱞᱮ ᱡᱚᱫᱮᱜᱼᱟ᱾ ᱪᱮᱫ ᱞᱮᱠᱟ ᱠᱩᱥᱤᱭᱟᱜ ᱠᱟᱱᱟ ᱵᱟᱯᱮ ᱠᱩᱥᱤᱭᱟᱜ ᱠᱟᱱᱟ? ᱞᱟᱭᱤᱠ, ᱥᱮᱭᱟᱨ, ᱥᱟᱵᱥᱠᱨᱟᱭᱤᱵ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨᱚ ᱵᱚᱱ ᱧᱟᱯᱟᱢᱟ ᱱᱮᱠᱥᱴ ᱰᱮ ᱨᱮ᱾ ᱚᱠᱟᱨᱮ? ᱚᱱᱟ ᱢᱟ ᱵᱟᱢ ᱞᱟᱹᱭᱮᱜᱼᱟ᱾ ᱱᱮᱠᱥᱴ ᱰᱮ ᱚᱱᱟ ᱯᱚᱴᱠᱟ ᱥᱮᱫ ᱪᱟᱞᱟᱜ ᱦᱩᱭᱩᱜ ᱞᱟᱹᱜᱤᱫ ᱦᱟᱸᱜ, ᱱᱚᱣᱟ ᱯᱩᱨᱟᱹᱣ ᱠᱟᱛᱮ᱾ ᱟᱫᱚ ᱚᱱᱛᱮ ᱨᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ᱾ ᱵᱟᱦᱟ ᱵᱮᱱᱟᱣ ᱞᱮ ᱯᱩᱨᱟᱹᱣ ᱠᱮᱜᱼᱟ ᱞᱮ᱾ ᱟᱨ ᱱᱚᱜᱼᱚᱭ ᱱᱚᱢᱵᱚᱨ ᱠᱚ ᱚᱞ ᱟᱠᱟᱱᱟ ᱚᱱᱛᱮ ᱠᱚᱪᱟ ᱨᱮ, ᱯᱷᱳᱱ ᱫᱟᱲᱮᱭᱟᱜᱼᱟ ᱯᱮ᱾ ᱡᱟᱦᱟᱸᱭ ᱠᱚ ᱡᱩᱫᱤ ᱱᱚᱝᱠᱟ ᱵᱮᱱᱟᱣ ᱦᱚᱪᱚ ᱨᱮᱱᱟᱜ ᱤᱪᱪᱷᱟᱹ ᱠᱚ ᱢᱮᱱᱟᱜ ᱛᱟᱯᱮᱭᱟ, ᱮᱱᱠᱷᱟᱱ ᱯᱷᱳᱱ ᱛᱟᱵᱚᱱ ᱯᱮ ᱟᱨ ᱠᱚᱢᱮᱱᱴ ᱨᱮ ᱞᱟᱹᱭ ᱯᱮ ᱡᱮ ᱚᱠᱟ ᱞᱮᱠᱟ ᱱᱚᱸᱰᱮᱱᱟᱜ ᱵᱟᱦᱟ ᱵᱮᱱᱟᱣ ᱠᱟᱱᱟ ᱱᱤᱭᱟᱹ ᱫᱷᱟᱣ ᱫᱚ᱾ ᱟᱨ ᱞᱟᱭᱤᱠ ᱯᱮ, ᱥᱮᱭᱟᱨ ᱟᱠᱚ ᱯᱮ ᱡᱮ ᱱᱚᱣᱟ ᱵᱟᱦᱟ ᱠᱚ ᱱᱚᱜᱼᱚ ᱱᱚᱝᱠᱟ ᱵᱮᱱᱟᱜ ᱠᱟᱱᱟ, ᱡᱚᱛᱚ ᱴᱷᱮᱱ ᱥᱮᱴᱮᱨ ᱫᱟᱲᱮᱭᱟᱜ ᱢᱟ᱾ ᱯᱞᱟᱥ ᱟᱵᱚ ᱵᱷᱤᱛ ᱯᱚᱛᱟᱣ ᱥᱟᱱᱛᱟᱲ ᱠᱚᱣᱟᱜ ᱩᱯᱨᱩᱢ ᱠᱟᱱᱟ᱾ ᱱᱚᱝᱠᱟ ᱯᱚᱛᱟᱣ ᱞᱮᱱᱠᱷᱟᱱ ᱟᱹᱰᱤ ᱪᱮᱦᱨᱟ ᱧᱮᱞᱚᱜᱼᱟ ᱵᱷᱤᱛ ᱯᱤᱸᱰᱟᱹ ᱠᱚ ᱛᱟᱵᱚᱱ᱾ ᱧᱮᱞ ᱯᱮ ᱛᱤᱱᱟᱹᱜ ᱪᱮᱦᱨᱟ ᱵᱮᱱᱟᱜ ᱠᱟᱱᱟ, ᱛᱤᱱᱟᱹᱜ ᱪᱮᱦᱨᱟ ᱧᱮᱞᱚᱜ ᱠᱟᱱᱟ᱾ ᱟᱨᱦᱚᱸ ᱱᱚᱝᱠᱟ ᱜᱮ ᱠᱚᱱᱴᱮᱠᱴ ᱨᱮ ᱛᱟᱦᱮᱱ ᱛᱟᱵᱚᱱ ᱯᱮ᱾ ᱟᱨᱚ ᱫᱤᱱ ᱜᱮ ᱱᱚᱝᱠᱟᱱ ᱟᱹᱜᱩ ᱟᱯᱮᱭᱟ᱾ ᱟᱨ ᱦᱟᱱᱟ ᱫᱷᱟᱨᱮ ᱞᱮ ᱵᱮᱱᱟᱣ ᱟᱠᱟᱫᱼᱟ, ᱚᱱᱟ ᱫᱷᱟᱨᱮ ᱧᱮᱞ ᱯᱮ ᱱᱟᱛᱮ᱾ ᱱᱚᱛᱮ ᱜᱮ ᱪᱮᱦᱨᱟ ᱢᱟ ᱧᱮᱞᱚᱜ ᱠᱟᱱ᱾ ᱨᱚᱝ ᱵᱤᱨᱚᱝᱜᱟ ᱵᱟᱦᱟ᱾ ᱧᱮᱞ ᱯᱮ᱾ ᱟᱨ ᱦᱤᱡᱩᱜ ᱠᱟᱱ ᱥᱮᱨᱢᱟ ᱦᱟᱸᱜ 2023 ᱨᱮ ᱟᱫᱚ ᱱᱟᱣᱟ ᱰᱤᱡᱟᱭᱤᱱ ᱛᱮ ᱚᱰᱚᱠᱚᱜᱼᱟ᱾ ᱚᱱᱟ ᱫᱚ ᱦᱟᱸᱜ ᱱᱟᱣᱟ ᱥᱮᱨᱢᱟ ᱨᱮ ᱦᱟᱸᱜ ᱧᱮᱞᱚᱜᱚᱜᱼᱟ᱾ 2023 ᱨᱮ᱾